ᱡᱚᱦᱟᱨ ᱜᱮ ᱜᱟᱛᱮ ᱠᱚ, ᱡᱩᱫᱤ ᱟᱯᱮ ᱦᱚᱸ ᱡᱩᱫᱤ ᱯᱷᱳᱱᱯᱮ ᱯᱮ ᱤᱭᱩᱡᱮᱫ ᱠᱟᱱ ᱠᱷᱟᱡ ᱟᱨ ᱯᱷᱳᱱᱯᱮ ᱣᱟᱞᱮᱴ ᱨᱮ ᱚᱴᱳ ᱴᱚᱯ ᱟᱯ ᱮᱱᱮᱵᱚᱞ ᱠᱟᱱ ᱠᱷᱟᱡ, ᱛᱚ ᱚᱱᱟ ᱪᱮᱫ ᱞᱮᱠᱟ ᱵᱚᱱ ᱵᱚᱱᱫᱚ, ᱚᱱᱟ ᱵᱟᱨᱮ ᱛᱮᱧ ᱞᱟᱹᱭ ᱟᱵᱚᱱᱟ᱾ ᱡᱩᱫᱤ ᱟᱵᱚᱣᱟᱜ ᱯᱷᱳᱱᱯᱮ ᱣᱟᱞᱮᱴ ᱨᱮ ᱚᱴᱳ ᱴᱚᱯ ᱟᱯ ᱚᱯᱥᱮᱱ ᱮᱱᱮᱵᱚᱞ ᱞᱮᱱ ᱠᱟᱱ ᱠᱷᱟᱡ, ᱛᱚᱵᱮ ᱟᱵᱚᱣᱟᱜ ᱵᱮᱝᱠ ᱠᱷᱚᱡ ᱚᱴᱳᱢᱮᱴᱤᱠ ᱯᱚᱭᱥᱟ ᱰᱮᱵᱤᱴᱚᱜᱼᱟ᱾ ᱚᱱᱟ ᱰᱮᱵᱤᱴ ᱠᱟᱛᱮ ᱟᱵᱚᱣᱟᱜ ᱯᱷᱳᱱᱯᱮ ᱣᱟᱞᱮᱴ ᱨᱮ ᱦᱤᱡᱩᱜᱼᱟ᱾ ᱛᱚ ᱱᱚᱣᱟ ᱪᱮᱫ ᱞᱮᱠᱟ ᱵᱚᱱ ᱵᱚᱱᱫᱟ, ᱚᱱᱟ ᱵᱟᱨᱮ ᱛᱮ ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱯᱷᱳᱱᱯᱮ ᱣᱟᱞᱮᱴ, ᱱᱚᱣᱟ ᱯᱷᱳᱱᱯᱮ ᱣᱟᱞᱮᱴ ᱨᱮᱵᱚᱱ ᱠᱞᱤᱠ ᱠᱮᱫ ᱜᱮ᱾ ᱠᱞᱤᱠ ᱠᱟᱛᱮ ᱟᱵᱚ ᱥᱟᱢᱟᱝ ᱱᱚᱝᱠᱟ ᱳᱯᱮᱱ ᱮᱱ ᱜᱮ᱾ ᱧᱮᱞ ᱫᱟᱲᱮᱭᱟᱜᱼᱟ ᱱᱚᱰᱮ ᱤᱧᱟᱹᱜ ᱯᱷᱳᱱᱯᱮ ᱣᱟᱞᱮᱴ ᱨᱮ ᱚᱴᱳ ᱴᱚᱯ ᱟᱯ ᱱᱚᱰᱮ ᱮᱱᱮᱵᱚᱞ ᱠᱟᱱ ᱛᱤᱧᱟᱹ᱾ ᱚᱸᱰᱮ ᱯᱮ ᱧᱮᱞ ᱫᱟᱲᱮᱭᱟᱜᱼᱟ, ᱡᱩᱫᱤ ᱤᱧᱟᱹᱜ ᱯᱷᱳᱱᱯᱮ ᱣᱟᱞᱮᱴ ᱨᱮ 400 ᱴᱟᱠᱟ ᱠᱷᱚᱡ ᱠᱚᱢ ᱯᱚᱭᱥᱟ ᱦᱩᱭ ᱞᱮᱱ ᱛᱤᱧ ᱠᱷᱟᱡ, ᱛᱚ ᱤᱧᱟᱹᱜ ᱵᱮᱝᱠ ᱠᱷᱟᱛᱟ ᱠᱷᱚᱡ ᱚᱴᱳᱢᱮᱴᱤᱠ 1000 ᱴᱟᱠᱟ ᱯᱚᱭᱥᱟ ᱜᱮᱫᱚᱜ ᱛᱤᱧᱟᱹ, ᱜᱮᱫ ᱠᱟᱛᱮ ᱤᱧᱟᱹᱜ ᱯᱷᱳᱱᱯᱮ ᱣᱟᱞᱮᱴ ᱨᱮ ᱦᱤᱡᱩᱜᱼᱟ᱾ ᱛᱚ ᱱᱚᱣᱟ ᱪᱮᱫ ᱞᱮᱠᱟ ᱵᱚᱱ ᱵᱚᱱᱫᱟ, ᱚᱱᱟ ᱵᱟᱨᱮ ᱛᱮᱜᱤᱧ ᱞᱟᱹᱭ ᱟᱵᱚᱱᱟ᱾ ᱛᱚ ᱚᱱᱟ ᱞᱟᱛᱟᱨ ᱯᱮ ᱧᱮᱞ ᱫᱟᱲᱮᱭᱟᱜ ᱠᱟᱱᱟ, ᱚᱸᱰᱮ ᱞᱟᱛᱟᱨ ᱨᱮ ᱚᱞ ᱢᱮᱱᱟᱜᱼᱟ ᱣᱟᱞᱮᱴ ᱴᱨᱟᱱᱡᱮᱠᱥᱚᱱ ᱦᱤᱥᱴᱨᱤ, ᱚᱱᱟ ᱨᱮᱵᱚᱱ ᱠᱞᱤᱠ ᱠᱮᱫ ᱜᱮ᱾ ᱛᱚ ᱯᱮ ᱧᱮᱞ ᱫᱟᱲᱮᱭᱟᱜᱼᱟ, ᱤᱧᱟᱹᱜ ᱱᱚᱰᱮ ᱯᱮ ᱧᱮᱞ ᱫᱟᱲᱮᱭᱟᱜᱼᱟ, 5 ᱟᱜᱚᱥᱴ 2023 ᱤᱧᱟᱹᱜ ᱠᱷᱟᱛᱟ ᱠᱷᱚᱱ 1000 ᱴᱟᱠᱟ ᱜᱮᱫ ᱠᱟᱱ ᱛᱤᱧᱟᱹ᱾ ᱜᱮᱫ ᱠᱟᱛᱮ ᱤᱧᱟᱹᱜ ᱣᱟᱞᱮᱴ ᱨᱮ ᱦᱮᱡ ᱠᱟᱱᱟ᱾ ᱱᱚᱰᱮ ᱡᱚᱛᱚ ᱦᱤᱥᱴᱨᱤ ᱯᱮ ᱧᱮᱞ ᱫᱟᱲᱮᱭᱟᱜᱼᱟ, ᱚᱠᱟ ᱠᱚ ᱫᱤᱱ ᱨᱮ ᱵᱮᱝᱠ ᱠᱷᱚᱡ ᱜᱮᱫ ᱠᱟᱱᱟ᱾ ᱱᱚᱰᱮ 8 ᱰᱤᱥᱮᱢᱵᱚᱨ 2022 ᱨᱮ ᱚᱴᱳ ᱯᱮ ᱦᱩᱭ ᱠᱟᱱᱟ, ᱰᱮᱵᱤᱴ ᱠᱟᱱ ᱛᱤᱧᱟᱹ ᱤᱧᱟᱹᱜ ᱵᱮᱝᱠ ᱠᱷᱟᱛᱟ ᱠᱷᱚᱡ ᱯᱚᱭᱥᱟ᱾ ᱛᱚᱵᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱮᱱᱟᱜᱼᱟ ᱢᱮᱱᱮᱡᱽ ᱣᱟᱞᱮᱴ ᱚᱴᱳ ᱴᱚᱯ ᱟᱯ, ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱱᱚᱣᱟ ᱮᱠᱴᱤᱵᱷᱮᱴ ᱠᱟᱱᱟ᱾ ᱚᱱᱟ ᱛᱚ ᱞᱟᱛᱟᱨ ᱥᱮᱫ ᱚᱱᱠᱟ ᱵᱚᱱ ᱯᱷᱮᱰᱚᱜᱼᱟ᱾ ᱛᱚ ᱞᱟᱛᱟᱨ ᱯᱮ ᱧᱮᱞ ᱫᱟᱲᱮᱭᱟᱜ ᱠᱟᱱᱟ, ᱞᱟᱛᱟᱨ ᱚᱸᱰᱮ ᱚᱞ ᱢᱮᱱᱟᱜᱼᱟ ᱨᱤᱢᱩᱵᱷ ᱚᱴᱳ ᱯᱮ᱾ ᱚᱸᱰᱮ ᱯᱮ ᱧᱮᱞ ᱫᱟᱲᱮᱭᱟᱜᱼᱟ, ᱞᱟᱛᱟᱨ ᱨᱮ ᱚᱞ ᱢᱮᱱᱟᱜᱼᱟ, ᱱᱚᱸᱰᱮ ᱨᱤᱢᱩᱵᱷ ᱚᱴᱳ ᱯᱮ ᱢᱮᱱᱟᱜᱼᱟ, ᱚᱱᱟ ᱰᱤᱞᱤᱴ ᱨᱮᱱᱟᱜ ᱚᱯᱥᱮᱱ ᱢᱮᱱᱟᱜᱼᱟ, ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱸᱰᱮ ᱟᱵᱚ ᱥᱟᱢᱟᱝ ᱯᱚᱯ ᱟᱯ ᱳᱯᱮᱱ ᱜᱮ᱾ ᱤᱱᱟᱹ ᱠᱟᱛᱮ ᱚᱱᱟ ᱠᱚᱱᱯᱷᱟᱨᱢ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱸᱰᱮ ᱟᱵᱚ ᱚᱸᱰᱮ UPI pin ᱵᱚᱱ ᱮᱱᱴᱟᱨᱟ᱾ ᱱᱚᱸᱰᱮ ᱟᱞᱚᱯᱮ ᱪᱤᱱᱛᱟᱹᱭᱟ, ᱚᱸᱰᱮ ᱵᱮᱝᱠ ᱠᱷᱚᱡ ᱫᱚ ᱯᱚᱭᱥᱟ ᱵᱟᱝ ᱜᱮᱫᱚᱜ ᱛᱟᱵᱚᱱᱟ᱾ ᱱᱚᱸᱰᱮ 5000 ᱯᱚᱭᱥᱟ ᱚᱸᱰᱮ ᱥᱳᱭᱫᱟ᱾ ᱛᱚᱵᱮ ᱚᱸᱰᱮ ᱟᱯᱮ ᱯᱮ ᱧᱮᱞ ᱫᱟᱲᱮᱭᱟᱜᱼᱟ ᱡᱮ ᱚᱸᱰᱮ ᱟᱵᱚᱣᱟᱜ ᱚᱴᱳ ᱯᱮ ᱨᱮᱱᱟᱜ ᱚᱴᱳ ᱯᱮ ᱚᱯᱥᱮᱱ ᱚᱸᱰᱮ ᱨᱤᱢᱩᱵᱷ ᱮᱱ ᱛᱟᱵᱚᱱᱟ᱾ ᱛᱚ ᱟᱵᱚ ᱵᱮᱠ ᱵᱚᱱ ᱦᱤᱡᱩᱜᱼᱟ᱾ ᱵᱮᱠ ᱦᱮᱡ ᱠᱟᱛᱮ ᱟᱵᱚ ᱚᱸᱰᱮ ᱵᱚᱱ ᱪᱟᱞᱟᱜᱼᱟ ᱟᱵᱚᱣᱟᱜ ᱯᱨᱚᱯᱷᱟᱭᱤᱞ ᱯᱷᱳᱴᱳ ᱨᱮ᱾ ᱚᱸᱰᱮ ᱪᱮᱛᱟᱱ ᱨᱮᱯᱮ ᱧᱮᱞ ᱫᱟᱲᱮᱭᱟᱜ ᱠᱟᱱᱟ, ᱚᱸᱰᱮ ᱯᱨᱚᱯᱷᱟᱭᱤᱞ ᱯᱷᱳᱴᱳ ᱢᱮᱱᱟᱜᱼᱟ, ᱚᱸᱰᱮ ᱮᱰ ᱮᱰᱨᱮᱥ ᱚᱞ ᱢᱮᱱᱟᱜᱼᱟ, ᱚᱱᱟ ᱨᱮᱵᱚᱱ ᱠᱞᱤᱠ ᱠᱮᱫ ᱜᱮ᱾ ᱚᱸᱰᱮ ᱞᱟᱛᱟᱨ ᱥᱮᱫ ᱵᱚᱱ ᱯᱷᱮᱰᱚᱜᱼᱟ᱾ ᱱᱚᱸᱰᱮ ᱵᱚᱱ ᱧᱮᱞ ᱫᱟᱲᱮᱭᱟᱜ ᱠᱟᱱᱟ, ᱚᱸᱰᱮ ᱚᱞ ᱢᱮᱱᱟᱜᱼᱟ ᱚᱴᱳ ᱯᱮ ᱥᱮᱴᱤᱝ, ᱚᱸᱰᱮ ᱵᱚᱱ ᱦᱤᱡᱩᱜᱼᱟ᱾ ᱤᱱᱟᱹ ᱠᱟᱛᱮ ᱱᱚᱸᱰᱮ ᱯᱮ ᱧᱮᱞ ᱫᱟᱲᱮᱭᱟᱜ ᱠᱟᱱᱟ, ᱚᱱᱟ ᱚᱴᱳ ᱯᱮ ᱦᱮᱡᱽ ᱵᱤᱱ ᱨᱤᱢᱩᱵᱷᱰ, ᱟᱵᱚᱣᱟᱜ ᱚᱴᱳ ᱯᱮ ᱚᱯᱥᱮᱱ ᱨᱤᱢᱩᱵᱷ ᱮᱱ ᱛᱟᱵᱚᱱᱟ᱾ ᱤᱱᱟᱹ ᱠᱟᱛᱮ ᱟᱨ ᱢᱤᱫ ᱫᱷᱟᱣ ᱚᱸᱰᱮ ᱨᱤᱢᱩᱵᱷ ᱵᱚᱱ ᱠᱞᱤᱠᱟ, ᱠᱚᱱᱯᱷᱟᱨᱢ ᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱚᱴᱳ ᱯᱮ ᱚᱯᱥᱮᱱ ᱵᱚᱱᱫᱚᱜ ᱛᱟᱵᱚᱱᱟ᱾ ᱛᱚ ᱯᱮ ᱧᱮᱞ ᱫᱟᱲᱮᱭᱟᱜ ᱠᱟᱱᱟ ᱚᱸᱰᱮ ᱚᱴᱳ ᱯᱮ, ᱯᱷᱳᱱ ᱯᱮ ᱨᱮᱱᱟᱜ ᱚᱴᱳ ᱯᱮ, ᱯᱷᱳᱱ ᱯᱮ ᱣᱟᱞᱮᱴ ᱨᱮᱱᱟᱜ ᱚᱴᱳ ᱯᱮ ᱠᱟᱱ ᱛᱟᱦᱮᱱᱟ, ᱡᱟᱦᱟᱸ ᱪᱟᱹᱞᱩ ᱟᱠᱟᱱ ᱛᱟᱦᱮᱱᱟ ᱚᱴᱳ ᱯᱮ, ᱚᱱᱟ ᱵᱚᱱᱫ ᱮᱱ ᱛᱟᱵᱚᱱᱟ᱾ ᱛᱮ ᱟᱯᱮᱭᱟᱜ ᱯᱷᱳᱱ ᱯᱮ ᱣᱟᱞᱮᱴ ᱨᱮ ᱡᱩᱫᱤ ᱟᱯᱮᱭᱟᱜ ᱚᱴᱳ ᱴᱚᱯ ᱟᱯ ᱮᱱᱮᱵᱚᱞ ᱟᱠᱟᱱ ᱠᱷᱟᱡ, ᱛᱚ ᱱᱚᱝᱠᱟ ᱠᱟᱛᱮ ᱟᱯᱮ ᱯᱮ ᱵᱚᱱᱫ ᱫᱟᱲᱮᱭᱟᱜᱼᱟ᱾ ᱛᱚ ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱱᱚᱣᱟ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱡ, ᱛᱚ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱠᱚᱢᱮᱱᱴ ᱠᱟᱛᱮ ᱞᱟᱹᱭ ᱯᱮ ᱟᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨ ᱪᱮᱱᱮᱞ ᱯᱮ ᱱᱟᱣᱟ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱦᱟᱨ᱾